ᱤᱧ ᱱᱮᱦᱚᱨᱟᱭᱟ ᱥᱚᱛᱨᱩᱜᱷᱚᱱ ᱢᱩᱨᱢᱩ, ᱢᱟᱪᱮᱛ ᱥᱮᱢᱞᱮᱫ ᱯᱟᱦᱴᱟ ᱠᱷᱚᱱ᱾ পারগানা মহল সেটা সমর্থন করবে না, কিন্তু অন্যায়ের বিরুদ্ধে আজকে ᱦᱚᱱᱩᱢᱟᱱ ᱜᱷᱟᱴ, ᱥᱟᱱᱟᱢ ᱜᱮᱵᱚᱱ ᱵᱟᱲᱟᱭᱟ ᱡᱮ ᱠᱟᱥᱤᱯᱩᱨ ᱛᱷᱟᱱᱟ ᱨᱮᱱᱟᱜ ᱡᱟᱦᱟᱸ ᱫᱚ ᱞᱟᱲᱟ ᱢᱳᱲ ᱠᱟᱱᱟ, ᱚᱱᱟ ᱞᱟᱲᱟ ᱢᱳᱲ ᱨᱮ ᱪᱟᱞᱟᱣᱮᱱ ᱡᱟᱦᱟᱸᱭ ᱠᱚ ᱡᱟᱦᱟᱸ ᱞᱮᱠᱟ ᱵᱚᱱ ᱦᱮᱡ ᱟᱠᱟᱱᱟ, ᱵᱟᱹᱭᱥᱟᱹᱠᱷ, ᱱᱤᱦᱟᱹᱛ ᱢᱮᱦᱮᱫ ᱡᱟᱸᱜᱟ ᱵᱚᱱ ᱨᱩᱣᱟᱹᱲ ᱢᱟ, ᱱᱟᱭᱛᱮ ᱱᱟᱯᱟᱭ ᱛᱮ᱾ ᱛᱤᱱᱟᱹᱜ ᱫᱤᱱ ᱵᱟᱧᱪᱟᱣ ᱵᱚᱱ ᱛᱟᱦᱮᱱᱟ, ᱩᱱᱟᱹᱜ ᱫᱤᱱ ᱜᱮ ᱞᱟᱹᱲᱦᱟᱹᱭ ᱞᱟᱜᱟᱣ ᱵᱚᱱᱟ᱾ ᱧᱩᱛᱩᱢᱟᱱ ᱟᱵᱚ ᱱᱟᱭᱛᱮ ᱱᱟᱯᱟᱭ ᱛᱮ ᱚᱲᱟᱜ ᱵᱚᱱ ᱨᱩᱣᱟᱹᱲ ᱪᱟᱞᱟᱜ ᱢᱟ᱾ ᱮᱥᱤᱥᱴᱮᱱᱴ ᱯᱨᱚᱯᱷᱮᱥᱚᱨ, ᱵᱷᱚᱞᱮᱱᱴᱤᱭᱟᱨᱥ ᱠᱚ ᱟᱵᱚ ᱱᱚᱰᱮ ᱡᱟᱦᱟᱸ ᱠᱚ ᱢᱮᱱᱟᱜ ᱛᱟᱵᱚᱱᱟ, ᱪᱮᱭᱟᱨ ᱠᱚ, ᱴᱮᱵᱤᱞ ᱠᱚ, ᱥᱟᱶᱛᱮ ᱥᱟᱱᱟᱢ ᱵᱷᱚᱞᱮᱱᱴᱤᱭᱟᱨᱥ ᱠᱚ, ᱟᱫᱚ ᱞᱟᱹᱰᱩ ᱠᱤᱱ ᱡᱚᱢ ᱵᱟᱲᱟ ᱠᱮᱫᱟ᱾ ᱞᱮᱫᱟᱜᱚᱲᱟ, ᱥᱟᱶᱛᱮ ᱞᱟᱲᱟ ᱨᱮᱱ, ᱚᱱᱟ ᱥᱟᱶᱛᱮ ᱥᱩᱨ ᱥᱩᱯᱩᱨ ᱴᱚᱴᱷᱟ ᱨᱮᱱ ᱥᱟᱱᱟᱢ ᱠᱚᱜᱮ ᱱᱚᱰᱮ ᱦᱮᱡ ᱠᱟᱛᱮ ᱱᱚᱣᱟ ᱵᱚᱱ ᱥᱟᱯᱲᱟᱣ ᱢᱟ᱾ ᱛᱮᱦᱮᱧ ᱠᱷᱚᱱ ᱱᱚᱝᱠᱟᱱᱟᱜ ᱵᱟᱝ ᱦᱩᱭᱩᱜᱼᱟ᱾ ᱱᱚᱣᱟ ᱞᱟᱹᱭ ᱦᱩᱭ ᱠᱟᱱᱟ, ᱱᱟᱭᱛᱮ ᱱᱟᱯᱟᱭ ᱛᱮ ᱥᱚ ᱥᱚᱱᱢᱟᱱ ᱛᱮᱵᱚᱱ ᱫᱟᱬᱟᱱᱟ᱾ ᱱᱚᱣᱟ ᱜᱮ ᱟᱯᱮ ᱴᱷᱮᱱ ᱟᱨᱫᱟᱥ ᱥᱮ ᱱᱮᱦᱚᱨ ᱛᱟᱦᱮᱱ ᱠᱟᱱᱟ᱾ ᱮᱵᱚᱝ ᱚᱱᱟ ᱥᱟᱶ ᱥᱟᱶᱛᱮ ᱧᱮᱞ ᱦᱩᱭᱱᱟ ᱡᱮ ᱚᱱᱟ ᱫᱚᱠᱟᱱ ᱥᱟᱶᱛᱮ ᱚᱱᱟ ᱥᱟᱶ ᱥᱟᱶᱛᱮ ᱡᱟᱦᱟᱸᱭ ᱢᱟᱭᱤᱠ ᱥᱟᱣᱩᱱᱰ ᱥᱟᱨᱵᱷᱤᱥ ᱮ ᱮᱢ ᱠᱟᱫᱟ, ᱟᱹᱰᱤ ᱱᱟᱯᱟᱭ ᱦᱩᱭ ᱠᱟᱱᱟ᱾ ᱟᱨ ᱟᱵᱚᱨᱮᱱ ᱮᱥᱤᱥᱴᱮᱱᱴ ᱯᱨᱚᱯᱷᱮᱥᱚᱨ, ᱡᱟᱦᱟᱸ ᱧᱩᱛᱩᱢᱟᱱ ᱠᱟᱥᱤᱯᱩᱨ ᱢᱩᱞᱩᱠ ᱯᱟᱨᱜᱟᱱᱟ ᱵᱟᱵᱟ, ᱥᱟᱶᱛᱮ ᱥᱚᱵᱷᱟᱯᱚᱛᱤ, ᱥᱚᱱᱟᱛᱚᱱ ᱯᱤᱲ ᱯᱟᱨᱜᱟᱱᱟ ᱵᱟᱵᱟ, ᱥᱚᱵᱷᱟᱯᱚᱛᱤ, ᱢᱟᱱᱮ ᱩᱛᱱᱟᱹᱣ ᱦᱚᱫᱚᱞ ᱯᱤᱲ ᱯᱟᱨᱜᱟᱱᱟ ᱵᱟᱵᱟ ᱥᱟᱶᱛᱮ ᱥᱚᱵᱷᱟᱯᱚᱛᱤ, ᱚᱱᱟ ᱥᱟᱶ ᱥᱟᱶᱛᱮ ᱱᱚᱰᱮ ᱠᱚᱨᱮᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱟᱹᱰᱤ ᱟᱹᱰᱤ ᱥᱟᱨᱦᱟᱣ ᱥᱟᱶᱛᱮ ᱦᱩᱞᱥᱟᱹᱭ ᱡᱚᱦᱟᱨ ᱞᱮ ᱪᱟᱞ ᱟᱯᱮ ᱠᱟᱱᱟ᱾ ᱱᱚᱣᱟ ᱢᱳᱲ ᱨᱮ ᱢᱤᱫᱴᱮᱱ ᱡᱷᱟᱢᱮᱞᱟ ᱥᱤᱨᱡᱟᱹᱣ ᱮᱱᱟ, ᱚᱸᱰᱮ ᱟᱴᱚᱠ ᱦᱩᱭᱱᱟ ᱦᱚᱨ ᱰᱟᱦᱟᱨ᱾ ᱟᱨ ᱚᱱᱟ ᱯᱚᱨᱤᱯᱨᱮᱠᱠᱷᱤᱛᱮ ᱧᱮᱞ ᱦᱩᱭᱱᱟ ᱡᱮ ᱱᱩᱠᱩ ᱪᱷᱟᱹᱛᱤᱠ ᱡᱟᱹᱛᱤ ᱟᱭᱢᱟ ᱞᱮᱠᱟᱱᱟᱜ, ᱢᱟᱱᱮ ᱠᱟᱱᱟ, ᱪᱚᱠᱨᱟᱱᱛᱚ ᱠᱚ ᱪᱟᱞᱟᱣ ᱠᱮᱫᱟ, ᱚᱸᱰᱮ ᱠᱚ ᱵᱚᱱᱫ ᱠᱮᱫᱟ, ᱮᱵᱚᱝ ᱠᱚ ᱠᱩᱨᱩᱢᱩᱴᱩᱭᱮᱫᱟ ᱡᱟᱛᱮ ᱱᱩᱠᱤᱱ ᱪᱮᱛᱟᱱ ᱨᱮᱜᱮ ᱡᱮᱱᱚ ᱮᱠᱥᱮᱱ ᱠᱚ ᱦᱟᱛᱟᱣ ᱢᱟ᱾ ᱮᱵᱚᱝ ᱱᱩᱠᱤᱱ ᱫᱚ ᱱᱟᱠᱤ ᱢᱟᱛᱟᱞ ᱠᱟᱱᱟ ᱠᱤᱱ, ᱯᱟᱹᱣᱨᱟᱹ ᱧᱩ ᱠᱟᱛᱮ ᱦᱟᱺᱰᱤ ᱧᱩ ᱠᱟᱛᱮ ᱱᱚᱣᱟ ᱫᱚᱠᱟᱱ ᱠᱤᱱ, ᱢᱤᱫᱴᱮᱱ ᱛᱤᱨᱞᱟᱹ ᱪᱮᱛᱟᱱ ᱨᱮ ᱢᱟᱱᱮ ᱢᱤᱫᱴᱮᱱ ᱱᱟᱦᱟᱪᱟᱨ ᱞᱮᱠᱟᱱᱟᱜ ᱥᱮ ᱵᱮᱵᱟᱹᱲᱤᱡ ᱠᱟᱛᱷᱟ ᱠᱤᱱ ᱢᱮᱱ ᱠᱟᱫᱟ᱾ ᱛᱚ ᱱᱮᱜᱼᱮ ᱱᱤᱭᱟᱹ ᱠᱚ ᱡᱚᱠᱷᱚᱱ ᱟᱸᱡᱚᱢ ᱵᱟᱲᱟ ᱦᱩᱭᱱᱟ, ᱛᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ, ᱫᱤᱥᱚᱢ ᱟᱹᱫᱤᱵᱟᱹᱥᱤ ᱜᱟᱶᱛᱟ, ᱥᱟᱱᱟᱢ ᱠᱚ ᱢᱮᱥᱟ ᱠᱟᱛᱮᱫ ᱱᱚᱰᱮ ᱛᱮᱦᱮᱧ ᱞᱟᱲᱟ ᱢᱳᱲ ᱨᱮ ᱢᱤᱫᱴᱮᱱ ᱨᱟᱸᱜᱟᱣᱟᱱ ᱢᱤᱫᱴᱮᱱ ᱡᱷᱟᱢᱮᱞᱟᱭ ᱢᱤᱫᱴᱮᱱ ᱛᱮᱭᱟᱨ ᱦᱩᱭ ᱠᱟᱱᱟ᱾ ᱮᱵᱚᱝ ᱚᱱᱟ ᱛᱮᱦᱮᱧ ᱟᱹᱰᱤ ᱱᱟᱯᱟᱭ ᱥᱟᱺᱦᱤᱡ ᱦᱩᱭᱱᱟ᱾ ᱱᱚᱰᱮ ᱠᱷᱚᱱ ᱥᱯᱚᱥᱴᱚ ᱵᱟᱨᱛᱟ ᱮᱢ ᱦᱩᱭᱱᱟ ᱞᱟᱲᱟ ᱢᱳᱲ ᱠᱷᱚᱱ ᱱᱚᱣᱟ ᱡᱟᱢᱮᱞᱟ ᱠᱷᱚᱱ ᱥᱯᱚᱥᱴᱚ ᱵᱟᱨᱛᱟ ᱮᱢ ᱦᱩᱭᱱᱟ ᱡᱮ ᱱᱚᱣᱟ ᱡᱟᱦᱟᱸ ᱢᱤᱫᱴᱮᱱ ᱱᱤᱨᱵᱤᱠ ᱵᱷᱟᱵᱮ ᱠᱚ ᱠᱚᱨᱟᱣ ᱠᱟᱫᱟ, ᱱᱚᱣᱟ ᱠᱟᱹᱢᱤ ᱟᱞᱮ ᱵᱟᱞᱮ ᱧᱮᱞ ᱥᱟᱦᱟᱣ ᱮᱫᱟ᱾ ᱮᱵᱚᱝ ᱯᱨᱚᱥᱟᱥᱚᱱ ᱯᱟᱦᱴᱟ ᱠᱷᱚᱱ ᱡᱩᱫᱤ ᱱᱚᱣᱟ ᱞᱟᱹᱜᱤᱫ ᱡᱟᱦᱟᱸᱭ ᱫᱳᱥᱤ ᱠᱟᱱᱟ ᱠᱚ, ᱩᱱᱠᱩ ᱡᱩᱫᱤ ᱩᱯᱚᱡᱩᱠᱛᱚ ᱥᱟᱥᱛᱤ ᱵᱟᱝ ᱠᱚ ᱮᱢᱟ ᱠᱚᱣᱟ, ᱥᱮ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱡᱩᱫᱤ ᱡᱟᱦᱟᱸ ᱛᱤᱥ ᱜᱮ ᱱᱚᱜᱼᱚ ᱱᱚᱣᱟ ᱮᱞᱟᱠᱟ ᱨᱮ ᱧᱮᱞ ᱧᱟᱢᱚᱜᱼᱟ, ᱛᱟᱦᱚᱞᱮ ᱟᱹᱫᱤᱵᱟᱹᱥᱤ ᱥᱮ ᱥᱟᱱᱛᱟᱲ ᱦᱚᱯᱚᱱ ᱫᱚ ᱛᱤᱥ ᱠᱟᱞ ᱜᱮ ᱛᱷᱤᱨ ᱵᱟᱝ ᱠᱚ ᱛᱟᱦᱮᱱᱟ᱾ ᱱᱮᱜᱼᱮ ᱱᱤᱭᱟᱹ ᱵᱟᱨᱛᱟ ᱱᱚᱰᱮ ᱠᱷᱚᱱ ᱮᱠᱫᱚᱢ ᱯᱩᱥᱴᱟᱹ ᱥᱟᱺᱦᱤᱡ ᱮᱢ ᱦᱩᱭᱱᱟ᱾ ᱟᱨ ᱥᱟᱶᱛᱮ ᱟᱵᱚ ᱵᱚᱱ ᱵᱟᱲᱟᱭ ᱜᱮᱭᱟ ᱱᱚᱰᱮ ᱡᱮ ᱞᱟᱲᱟ ᱢᱳᱲ ᱨᱮ ᱢᱤᱫᱴᱮᱱ ᱪᱚᱠᱨᱚᱭ ᱠᱟᱹᱢᱤᱭᱮᱫᱟ, ᱡᱟᱦᱟᱸᱭ ᱫᱚ ᱱᱚᱰᱮ ᱟᱵᱚ ᱥᱟᱱᱛᱟᱲ ᱡᱟᱦᱟᱸᱭ ᱵᱮᱵᱽᱥᱟ, ᱢᱟᱱᱮ ᱦᱤᱡᱩᱜ ᱟᱠᱚ, ᱢᱟᱱᱮ ᱥᱚᱵᱽᱡᱤ ᱠᱚ ᱟᱹᱜᱩᱭᱟ, ᱩᱱᱠᱩ ᱠᱚ ᱚᱱᱟ ᱠᱚ ᱨᱮᱡ ᱠᱚᱣᱟ ᱠᱚ, ᱥᱮ ᱟᱨᱚ ᱵᱟᱹᱲᱤᱡ ᱵᱟᱹᱲᱤᱡ ᱠᱟᱛᱷᱟ ᱠᱚ ᱢᱮᱛᱟ ᱠᱚᱣᱟ᱾ ᱛᱚ ᱱᱮᱜᱼᱮ ᱱᱤᱭᱟᱹ ᱥᱟᱱᱟᱢ ᱠᱚ ᱩᱭᱦᱟᱹᱨ ᱵᱷᱟᱹᱵᱤᱛ ᱠᱟᱛᱮ ᱱᱚᱰᱮ ᱱᱚᱣᱟ ᱮᱞᱟᱠᱟ ᱨᱮᱱ ᱥᱟᱱᱟᱢ ᱢᱟᱹᱡᱷᱤ ᱵᱟᱵᱟ ᱠᱚ ᱠᱷᱚᱵᱚᱨ ᱮᱢ ᱦᱩᱭᱱᱟ, ᱟᱨ ᱜᱚᱱᱚᱴᱷᱚᱱ ᱠᱷᱚᱱ ᱦᱮᱡ ᱠᱟᱛᱮ ᱱᱚᱰᱮ ᱢᱤᱫᱴᱮᱱ ᱡᱷᱟᱢᱮᱞᱟ ᱦᱩᱭᱱᱟ ᱮᱵᱚᱝ ᱱᱚᱰᱮ ᱢᱤᱫᱴᱮᱱ ᱨᱟᱸᱜᱟᱣ ᱢᱤᱫᱴᱮᱱ ᱯᱚᱛᱷᱚᱥᱚᱵᱷᱟ ᱠᱟᱛᱮ ᱱᱚᱣᱟ ᱛᱟᱞᱟᱛᱮ ᱟᱞᱮ ᱱᱚᱰᱮᱱ ᱠᱚ ᱦᱚᱲ ᱢᱤᱫᱴᱮᱱ ᱵᱟᱨᱛᱟ ᱞᱮ ᱮᱢᱟᱫ ᱠᱚᱣᱟ, ᱦᱩᱸᱥᱤᱭᱟᱹᱨ ᱞᱮ ᱮᱢᱟᱫ ᱠᱚᱣᱟ ᱡᱮ ᱦᱟᱯᱮᱱ ᱫᱤᱱ ᱨᱮ ᱱᱚᱝᱠᱟᱱ ᱡᱩᱫᱤ ᱱᱤᱨᱜᱷᱤᱱ ᱠᱟᱹᱢᱤ ᱫᱚᱥᱟᱨ ᱫᱷᱟᱣ ᱞᱮ ᱧᱮᱞᱟ, ᱛᱟᱦᱚᱞᱮ ᱟᱞᱮ ᱱᱚᱣᱟ ᱫᱚ ᱟᱹᱰᱤ ᱟᱹᱰᱤ ᱠᱟᱡᱟᱠ ᱟᱞᱮ ᱥᱴᱮᱯ ᱞᱮ ᱦᱟᱛᱟᱣᱟ᱾ ᱟᱨ ᱚᱱᱟ ᱥᱟᱶ ᱥᱟᱶᱛᱮ ᱱᱤᱭᱟᱹ ᱠᱟᱛᱷᱟ ᱦᱚᱸ ᱢᱮᱱ ᱦᱩᱭᱱᱟ ᱡᱮ ᱱᱚᱣᱟ ᱫᱚ ᱦᱩᱭᱩᱜ ᱠᱟᱱᱟ ᱥᱟᱱᱛᱟᱞ ᱵᱮᱞᱴ ᱠᱟᱱᱟ᱾ ᱱᱚᱣᱟ ᱥᱟᱱᱛᱟᱞ ᱵᱮᱞᱴ ᱨᱮ ᱥᱟᱱᱛᱟᱲ ᱠᱚ ᱪᱮᱛᱟᱱ ᱨᱮ ᱱᱚᱝᱠᱟ ᱱᱟᱦᱟᱪᱟᱨ, ᱛᱚ ᱵᱩᱡᱽ ᱠᱟᱜ ᱯᱮ ᱡᱮ ᱱᱚᱣᱟ ᱨᱮᱱᱟᱜ ᱡᱟᱦᱟᱸ ᱫᱚ ᱢᱟᱱᱮ ᱟᱹᱠᱷᱤᱨ ᱡᱟᱦᱟᱸ ᱠᱟᱱᱟ, ᱱᱚᱣᱟ ᱫᱚ ᱛᱤᱥ ᱠᱟᱞ ᱵᱟᱝ ᱵᱷᱟᱹᱜᱤᱜᱼᱟ᱾ ᱱᱚᱣᱟ ᱫᱚ ᱥᱚᱱᱛᱚᱨᱚᱜ ᱯᱮ, ᱵᱟᱝᱠᱷᱟᱱ ᱟᱞᱮ ᱞᱮᱠᱟ ᱠᱟᱛᱮ ᱡᱟᱦᱟᱸ ᱠᱟᱹᱢᱤ ᱦᱚᱨᱟ ᱠᱟᱱᱟ, ᱚᱱᱟ ᱞᱮ ᱥᱟᱵᱟ᱾ ᱟᱪᱪᱷᱟ, ᱱᱚᱰᱮ ᱯᱩᱞᱤᱥ ᱯᱨᱚᱥᱟᱥᱚᱱ ᱢᱮᱱᱟᱜ ᱠᱚ ᱨᱮᱦᱚᱸ, ᱢᱮᱱᱟᱜ ᱠᱚᱣᱟ, ᱱᱩᱠᱩ ᱪᱮᱫ ᱯᱚᱫᱚᱠᱷᱮᱯ ᱠᱚ ᱦᱟᱛᱟᱣ ᱞᱮᱫᱟ ᱱᱚᱣᱟ ᱵᱟᱨᱮᱛᱮ? ᱦᱮᱸ, ᱯᱩᱞᱤᱥ ᱯᱨᱚᱥᱟᱥᱚᱱ ᱴᱷᱮᱱ ᱡᱚᱠᱷᱚᱱ ᱜᱷᱚᱴᱚᱱᱟ ᱜᱷᱚᱴᱟᱣ ᱮᱱᱟ, ᱤᱱᱟᱹ ᱫᱤᱱᱮᱢ ᱫᱮᱭᱟᱨ ᱠᱟᱥᱤᱯᱩᱨ ᱛᱷᱟᱱᱟ ᱨᱮ ᱚᱸᱰᱮ FIR launch ᱦᱩᱭᱱᱟ, ᱡᱮ ᱱᱚᱰᱮ ᱡᱟᱹᱥᱛᱤ ᱫᱟᱢ ᱠᱚ ᱦᱟᱛᱟᱣ ᱠᱮᱫᱟ᱾ ᱥᱟᱶᱛᱮ ᱟᱵᱚᱨᱮᱱ ᱡᱟᱦᱟᱸᱭ ᱰᱟᱠᱛᱟᱨ ᱵᱟᱹᱵᱩ ᱠᱟᱱᱟᱭ, ᱡᱟᱦᱟᱸᱭ ᱮᱥᱤᱥᱴᱮᱱᱴ ᱯᱨᱚᱯᱷᱮᱥᱚᱨ ᱠᱟᱱᱟᱭ, ᱩᱱᱠᱤᱱ ᱪᱮᱛᱟᱱ ᱨᱮ ᱢᱤᱫᱴᱮᱱ ᱢᱟᱱᱮ ᱥᱟᱨᱤᱨᱤᱠ ᱢᱤᱫᱴᱮᱱ ᱴᱚᱨᱪᱟᱨ ᱦᱩᱭ ᱠᱟᱱᱟ᱾ ᱛᱚ ᱤᱱᱟᱹ ᱡᱚᱠᱷᱚᱱ FIR ᱫᱟᱭᱮᱨ ᱦᱩᱭᱱᱟ, ᱛᱟᱨᱯᱚᱨ ᱩᱱᱤ ᱡᱟᱦᱟᱸᱭ ᱠᱟᱱᱟᱭ, ᱩᱱᱤ ᱠᱚ ᱥᱟᱵ ᱤᱫᱤ ᱠᱮᱫᱮᱭᱟ᱾ ᱢᱮᱱᱠᱷᱟᱱ ᱡᱟᱦᱟᱸ ᱠᱮᱥ ᱫᱟᱭᱮᱨ ᱦᱩᱭ ᱞᱮᱱᱟ, ᱚᱱᱟᱨᱮ ᱡᱟᱦᱟᱸ ᱫᱷᱟᱨᱟ ᱠᱚ ᱛᱟᱦᱮᱸ ᱠᱟᱱᱟ, ᱚᱱᱟ ᱫᱚ ᱵᱮᱞᱮᱵᱮᱞ ᱫᱷᱟᱨᱟ ᱛᱟᱦᱮᱸ ᱠᱟᱱᱟ, ᱢᱟᱱᱮ ᱚᱱᱟ ᱫᱚ ᱵᱮᱞ ᱧᱟᱢᱚᱜᱼᱟ᱾ ᱟᱫᱚ ᱡᱚᱛᱷᱟᱨᱤᱛᱤ ᱩᱱᱤ ᱫᱚ ᱵᱮᱞ ᱧᱟᱢ ᱠᱟᱫᱟ᱾ ᱢᱮᱱᱠᱷᱟᱱ ᱟᱞᱮ ᱯᱨᱚᱥᱟᱥᱚᱱ ᱴᱷᱮᱱ, ᱯᱩᱞᱤᱥ ᱯᱨᱚᱥᱟᱥᱚᱱ ᱴᱷᱮᱱ ᱥᱯᱚᱥᱴᱚ ᱢᱮᱱ ᱦᱩᱭᱱᱟ ᱡᱮ ᱡᱟᱦᱟᱸᱭ ᱠᱚ ᱠᱚᱭᱫᱤ ᱠᱟᱱᱟ ᱠᱚ, ᱡᱟᱦᱟᱸᱭ ᱠᱚ ᱱᱚᱝᱠᱟ ᱠᱟᱹᱢᱤ ᱠᱚ ᱠᱚᱨᱟᱣ ᱠᱟᱫᱟ, ᱩᱱᱠᱩ ᱡᱟᱛᱮ ᱥᱟᱥᱛᱤ ᱠᱚ ᱧᱟᱢ ᱢᱟ, ᱩᱱᱠᱩ ᱡᱮᱱᱚ ᱤᱢᱤᱰᱤᱭᱮᱴ ᱮᱨᱮᱥᱴ ᱦᱩᱭᱩᱜ ᱢᱟ, ᱱᱮᱜᱼᱮ ᱱᱤᱭᱟᱹ ᱟᱞᱮ ᱫᱟᱹᱵᱤ ᱞᱮ ᱛᱮᱦᱮᱧ ᱞᱮ ᱫᱚᱦᱚ ᱦᱚᱴᱚ ᱠᱟᱫᱟ᱾ ᱥᱟᱶᱛᱮ ᱱᱚᱣᱟ ᱮᱞᱟᱠᱟ ᱨᱮᱱ ᱥᱟᱱᱟᱢ, ᱢᱟᱱᱮ ᱡᱟᱦᱟᱸᱭ ᱫᱚ ᱫᱤᱠᱩ ᱯᱩᱥᱤ, ᱡᱟᱦᱟᱸᱭ ᱫᱚ ᱟᱵᱚ ᱪᱮᱛᱟᱱ ᱨᱮ ᱵᱮᱵᱟᱹᱲᱤᱡ ᱠᱚ ᱱᱟᱦᱟᱪᱟᱨ ᱠᱚ ᱠᱟᱹᱢᱤᱭᱟ, ᱩᱱᱠᱩ ᱦᱚᱸ ᱛᱮᱦᱮᱧ ᱞᱮ ᱥᱚᱛᱚᱨᱠᱚ ᱵᱟᱨᱛᱟ ᱞᱮ ᱮᱢ ᱦᱚᱴᱚ ᱠᱟᱫᱟ᱾ ᱟᱪᱪᱷᱟ ᱜᱚᱢᱠᱮ, ᱟᱢᱟᱜ ᱧᱩᱛᱩᱢ ᱟᱨ ᱚᱠᱟ ᱯᱚᱫᱽ ᱨᱮ ᱦᱮᱱᱟᱢᱟ? ᱤᱧ ᱫᱚ ᱰᱟᱠᱛᱟᱨ ᱥᱚᱥᱤᱠᱟᱱᱛᱚ ᱢᱩᱨᱢᱩ, ᱞᱟᱞᱯᱩᱨ ᱠᱚᱞᱮᱡᱽ ᱨᱟᱥᱴᱨᱚ ᱵᱤᱜᱽᱜᱟᱱ ᱥᱟᱛᱟᱢ ᱨᱮᱱ ᱮᱥᱤᱥᱴᱮᱱᱴ ᱯᱨᱚᱯᱷᱮᱥᱚᱨ᱾ ᱟᱹᱰᱤ ᱟᱹᱰᱤ ᱥᱟᱨᱦᱟᱣ᱾ ᱛᱮᱦᱮᱧ ᱥᱟᱱᱟᱢ ᱠᱚᱜᱮ ᱵᱚᱱ ᱵᱟᱰᱟᱭᱟ ᱡᱮ ᱞᱟᱲᱟᱢᱳᱲ ᱨᱮ ᱡᱟᱦᱟᱸ ᱰᱟᱠᱛᱟᱨ ᱵᱟᱹᱵᱩ ᱪᱮᱛᱟᱱ ᱡᱮ ᱡᱟᱦᱟᱸᱭ ᱫᱚᱠᱟᱱᱫᱟᱨ ᱡᱟᱦᱟᱸ ᱵᱮᱵᱟᱹᱲᱤᱡ ᱮ ᱠᱟᱹᱢᱤ ᱟᱠᱟᱫᱼᱟ, ᱡᱟᱦᱟᱸ ᱢᱤᱥᱴᱤ ᱤᱫᱤ ᱠᱟᱛᱮ ᱮᱵᱚᱝ ᱟᱵᱚ ᱥᱚᱢᱟᱡᱽ ᱨᱮᱱ ᱡᱟᱦᱟᱸᱭ ᱰᱟᱠᱛᱟᱨ ᱵᱟᱹᱵᱩᱣᱟᱜ ᱡᱟᱦᱟᱸ ᱵᱚᱫᱱᱟᱢ, ᱚᱱᱟ ᱵᱚᱫᱱᱟᱢ ᱡᱟᱦᱟᱸ ᱦᱩᱭ ᱠᱟᱱᱟ, ᱚᱱᱟ ᱫᱚ ᱟᱵᱚ ᱟᱹᱫᱤᱵᱟᱹᱥᱤ ᱥᱚᱢᱟᱡᱽ ᱛᱚᱨᱚᱯᱷ ᱠᱷᱚᱱ ᱠᱷᱩᱵ ᱱᱤᱱᱫᱚᱱᱤᱭᱚ ᱦᱩᱭ ᱠᱟᱱᱟ᱾ ᱡᱟᱛᱮ ᱱᱚᱣᱟ ᱞᱟᱲᱟ ᱢᱳᱲ ᱨᱮ ᱱᱚᱝᱠᱟᱱᱟᱜ ᱟᱵᱚ ᱟᱹᱫᱤᱵᱟᱹᱥᱤ ᱠᱚ ᱪᱮᱛᱟᱱ ᱨᱮ ᱚᱱᱱᱟᱭ ᱚᱛᱛᱟᱪᱟᱨ ᱟᱨ ᱵᱟᱝ ᱦᱩᱭᱩᱜ, ᱱᱚᱣᱟ ᱫᱤᱭᱮ ᱦᱚᱸ ᱱᱚᱰᱮᱱᱟᱜ ᱡᱚᱢᱮᱞᱟᱭ ᱨᱮ ᱱᱚᱣᱟ ᱵᱟᱨᱛᱟ ᱩᱱᱠᱩ ᱡᱟᱦᱟᱸᱭ ᱵᱮᱵᱽᱥᱟᱭᱤ ᱥᱚᱢᱤᱛᱤ ᱥᱮ ᱩᱱᱠᱩ ᱡᱟᱦᱟᱸᱭ ᱫᱤᱠᱩ ᱦᱚᱲ, ᱩᱱᱠᱩ ᱛᱟᱞᱟᱛᱮ ᱱᱚᱣᱟ ᱢᱮᱥᱮᱡᱽ ᱦᱩᱭᱱᱟ᱾ ᱮᱵᱚᱝ ᱱᱚᱣᱟ ᱞᱟᱲᱟ ᱢᱳᱲ ᱡᱟᱛᱮ ᱥᱟᱱᱛᱤ ᱥᱨᱤᱝᱠᱷᱚᱞᱟ ᱛᱮ, ᱡᱟᱛᱮ ᱟᱹᱫᱤᱵᱟᱹᱥᱤ ᱠᱚᱣᱟᱜ ᱢᱟᱱ ᱤᱡᱽᱡᱚᱛ ᱛᱟᱦᱮᱸ ᱠᱟᱛᱮ ᱱᱚᱣᱟ ᱞᱟᱲᱟ ᱢᱳᱲ ᱨᱮᱠᱚ ᱛᱟᱦᱮᱸ ᱫᱟᱲᱮᱭᱟᱜ, ᱮᱵᱚᱝ ᱱᱚᱣᱟ ᱞᱟᱲᱟ ᱢᱳᱲ ᱨᱮ ᱵᱷᱚᱵᱤᱥᱥᱚᱛ ᱱᱚᱝᱠᱟᱱᱟᱜ ᱚᱜᱷᱚᱴᱚᱱ ᱡᱟᱛᱮ ᱟᱞᱚ ᱜᱷᱚᱴᱟᱜ, ᱱᱚᱣᱟ ᱜᱮ ᱵᱟᱨᱛᱟ ᱮᱢ ᱦᱩᱭᱱᱟ᱾ ᱮᱵᱚᱝ ᱱᱚᱣᱟ ᱛᱚᱨᱚᱯ ᱨᱮ ᱡᱮ ᱟᱹᱫᱤᱵᱟᱹᱥᱤ ᱠᱚ ᱛᱮᱦᱮᱧ ᱠᱚ ᱯᱨᱚᱢᱟᱱ ᱟᱠᱟᱫᱼᱟ ᱡᱮ ᱟᱹᱫᱤᱵᱟᱹᱥᱤᱭᱟᱜ ᱡᱟᱦᱟᱸ ᱢᱟᱱ ᱤᱡᱽᱡᱚᱛ ᱥᱮ ᱩᱱᱠᱩ ᱡᱟᱦᱟᱸᱭ ᱥᱟᱱᱛᱤ ᱥᱨᱤᱝᱠᱷᱚᱞᱟ, ᱚᱱᱟ ᱵᱚᱡᱟᱭ ᱫᱚᱦᱚ ᱠᱟᱛᱮ ᱛᱮᱦᱮᱧ ᱱᱚᱣᱟ ᱡᱚᱢᱮᱞᱟᱭ ᱨᱮ ᱥᱟᱱᱛᱤ ᱥᱨᱤᱝᱠᱷᱚᱞᱟ ᱵᱷᱟᱵᱮ ᱱᱚᱣᱟ ᱠᱚ ᱠᱟᱹᱢᱤ ᱦᱚᱨᱟ ᱠᱚ ᱛᱩᱞᱟᱹᱣ ᱠᱟᱜᱼᱟ᱾ ᱟᱨ ᱢᱤᱫᱴᱮᱱ ᱵᱟᱨᱛᱟ ᱮᱢ ᱥᱟᱱᱟ ᱦᱩᱭᱩᱜ ᱠᱟᱱᱟ ᱡᱮ ᱥᱟᱱᱟᱢ ᱟᱹᱫᱤᱵᱟᱹᱥᱤ ᱠᱚ ᱛᱮᱦᱮᱧ ᱟᱭᱢᱟ ᱜᱚᱱᱚ ᱥᱚᱝᱜᱚᱴᱷᱚᱱ ᱥᱟᱶᱛᱮ ᱢᱟᱹᱡᱷᱤ ᱵᱟᱵᱟ ᱠᱚᱠᱚ ᱥᱚᱦᱚᱨ ᱥᱮᱴᱮᱨ ᱠᱚ ᱛᱟᱦᱮᱸ ᱠᱟᱱᱟ᱾ ᱱᱚᱣᱟ ᱜᱮ ᱟᱹᱰᱤ ᱜᱚᱨᱚᱵᱽ ᱟᱱᱟᱜ ᱠᱟᱛᱷᱟ᱾ ᱛᱮᱦᱮᱧ ᱱᱚᱣᱟ ᱞᱟᱲᱟ ᱢᱳᱲ ᱨᱮ ᱯᱨᱚᱢᱟᱱᱮ ᱩᱫᱩᱜ ᱟᱠᱟᱫᱟ ᱡᱮ ᱱᱚᱣᱟ ᱥᱟᱱᱟᱢ ᱟᱹᱫᱤᱵᱟᱹᱥᱤ ᱠᱚ ᱢᱤᱫ ᱜᱮᱭᱟᱵᱚᱱ, ᱟᱵᱚᱣᱟᱜ ᱦᱚᱨᱟ ᱢᱤᱫ ᱠᱟᱱᱟ᱾ ᱱᱚᱝᱠᱟ ᱜᱮ ᱦᱟᱯᱮᱱ ᱫᱤᱱ ᱨᱮ ᱡᱩᱫᱤ ᱠᱳᱱᱳ ᱟᱹᱫᱤᱵᱟᱹᱥᱤ ᱵᱚᱭᱦᱟ ᱠᱚ ᱪᱮᱛᱟᱱ ᱨᱮ ᱚᱱᱱᱟᱭ ᱚᱛᱛᱟᱪᱟᱨ ᱪᱟᱹᱞᱩᱜᱼᱟ, ᱛᱟᱦᱚᱞᱮ ᱱᱚᱝᱠᱟ ᱜᱮ ᱥᱟᱱᱟᱢ ᱟᱹᱫᱤ ᱜᱚᱱᱚ ᱥᱚᱝᱜᱚᱴᱷᱚᱱ ᱨᱮᱱ ᱱᱮᱛᱨᱤᱛᱛᱚ ᱥᱟᱶᱛᱮ ᱟᱵᱚ ᱚᱱᱟ ᱡᱚᱢᱮᱞᱟᱭ ᱥᱮ ᱚᱱᱟ ᱟᱱᱫᱳᱞᱚᱱ ᱵᱚᱱ ᱫᱩᱲᱩᱵ ᱛᱤᱸᱜᱩᱱᱟ᱾ ᱟᱪᱪᱷᱟ ᱜᱚᱢᱠᱮ, ᱟᱢᱟᱜ ᱧᱩᱛᱩᱢ ᱟᱨ ᱚᱠᱟ ᱥᱚᱝᱜᱚᱴᱷᱚᱱ ᱠᱷᱚᱱ? ᱤᱧᱟᱹᱜ ᱧᱩᱛᱩᱢ ᱫᱚ ᱱᱤᱨᱢᱚᱞ ᱴᱩᱰᱩ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱯᱩᱨᱩᱞᱤᱭᱟᱹ ᱡᱮᱞᱟ ᱨᱮᱱ ᱫᱚ ᱵᱷᱟᱭᱤᱥ ᱯᱨᱮᱥᱤᱰᱮᱱᱴ, ᱟᱨ ᱱᱚᱣᱟ ᱡᱟᱦᱟᱸ ᱟᱵᱚ ᱠᱟᱥᱤᱯᱩᱨ ᱵᱞᱚᱠ, ᱱᱚᱣᱟ ᱵᱞᱚᱠ ᱤᱭᱩᱱᱤᱴ ᱨᱮᱱ ᱫᱚ ᱯᱨᱮᱥᱤᱰᱮᱱᱴ᱾ ᱡᱚᱦᱟᱨ ᱜᱮ᱾